ᱪᱚᱯᱲᱟ ᱪᱟ ᱵᱟᱜᱟᱱ ᱨᱮᱱᱟᱜ ᱜᱷᱚᱴᱚᱱ ᱚᱠᱚᱭ ᱵᱟᱭ ᱵᱟᱲᱟᱭᱟ, ᱡᱟᱦᱟᱸ ᱨᱮᱱᱟᱜ ᱡᱚᱢᱤ ᱵᱤᱵᱟᱹᱫ ᱠᱷᱟᱹᱛᱤᱨ ᱛᱮ ᱵᱟᱨ ᱯᱟᱦᱴᱟ ᱨᱮᱱ ᱦᱚᱲᱟᱜ ᱠᱷᱟᱹᱯᱟᱹᱨᱤ, ᱢᱮᱱᱫᱚ ᱢᱟᱹᱞᱤᱠ ᱯᱟᱦᱴᱟ ᱟᱨ ᱟᱹᱫᱤᱵᱟᱹᱥᱤ ᱡᱟᱦᱟᱸᱭ ᱠᱟᱹᱢᱤ ᱡᱚᱝ ᱦᱚᱲ ᱠᱟᱱᱟ ᱠᱚ, ᱩᱱᱠᱩ ᱯᱟᱦᱴᱟ᱾ ᱟᱨ ᱱᱚᱣᱟ ᱵᱟᱵᱚᱫ ᱛᱮ ᱜᱩᱞᱤ ᱨᱮᱱᱟᱜ ᱜᱷᱚᱴᱚᱱᱟ ᱥᱟᱢᱟᱝ ᱨᱮ ᱦᱮᱡ ᱟᱠᱟᱱᱟ, ᱟᱨ ᱡᱟᱦᱟᱸ ᱜᱩᱞᱤ ᱛᱮᱠᱚ ᱡᱚᱥ ᱟᱠᱟᱱᱟ ᱟᱭᱢᱟ ᱜᱟᱱ ᱟᱹᱫᱤᱵᱟᱹᱥᱤ, ᱟᱨ ᱩᱱᱠᱩ ᱱᱤᱛ ᱵᱷᱚᱨᱛᱤ ᱢᱮᱱᱟᱜ ᱠᱚᱣᱟ ᱦᱚᱥᱯᱤᱴᱟᱞ ᱨᱮ, ᱢᱮᱱᱫᱚ ᱩᱛᱛᱚᱨ ᱵᱚᱝᱜᱚ ᱢᱮᱰᱤᱠᱮᱞ ᱠᱚᱞᱮᱡᱽ ᱨᱮ᱾ ᱟᱨ ᱩᱱᱠᱩᱣᱟᱜ ᱟᱯᱷᱚᱫ ᱚᱱᱟ ᱩᱛᱛᱚᱨ ᱵᱚᱝᱜᱚ ᱢᱮᱰᱤᱠᱮᱞ ᱠᱚᱞᱮᱡᱽ ᱨᱮ ᱩᱱᱠᱩ ᱴᱷᱤᱠ ᱥᱟᱺᱦᱤᱡ ᱛᱤᱠᱪᱷᱟᱹ ᱵᱟᱝ ᱦᱩᱭᱩᱜᱚᱜ ᱠᱟᱱ ᱛᱟᱠᱚᱣᱟ᱾ ᱟᱨ ᱚᱱᱟ ᱠᱷᱟᱹᱛᱤᱨ ᱛᱮ ᱩᱱᱠᱩ ᱫᱟᱹᱵᱤ ᱠᱚ ᱫᱚᱦᱚ ᱟᱠᱟᱫᱟ ᱡᱮ ᱩᱱᱠᱩᱣᱟᱜ ᱛᱤᱠᱪᱷᱟᱹ ᱡᱟᱛᱮ ᱱᱟᱭ ᱱᱟᱯᱟᱭ ᱛᱮ ᱦᱩᱭᱩᱜ ᱛᱟᱠᱚ ᱢᱟ᱾ ᱯᱟᱨᱚᱢᱮᱱ 21/8/2023 ᱥᱳᱢᱵᱟᱨ ᱦᱤᱞᱳᱜ ᱢᱤᱫ ᱢᱟᱨᱟᱝ ᱜᱷᱚᱴᱚᱱ ᱦᱩᱭ ᱟᱠᱟᱱᱟ, ᱡᱟᱦᱟᱸ ᱫᱚ ᱫᱩᱥᱠᱨᱤᱛᱤ ᱴᱷᱮᱱ ᱟᱹᱫᱤᱵᱟᱹᱥᱤ ᱦᱚᱲ ᱠᱚ ᱜᱩᱞᱤ ᱦᱚᱪᱚ ᱟᱠᱟᱱᱟ᱾ ᱚᱱᱟ ᱜᱷᱚᱴᱚᱱ ᱫᱚ ᱦᱩᱭ ᱟᱠᱟᱱᱟ ᱩᱛᱛᱚᱨ ᱫᱤᱱᱟᱡᱽᱯᱩᱨ ᱦᱚᱱᱚᱛ ᱪᱚᱯᱨᱟ ᱛᱷᱟᱱᱟ ᱨᱮᱭᱟᱜ ᱦᱟᱯᱛᱤᱭᱟ ᱚᱧᱪᱚᱞ ᱴᱚᱴᱷᱟ ᱨᱮ ᱢᱮᱱᱟᱜ ᱟᱠᱟᱫ ᱟᱢᱵᱟᱲᱤ ᱟᱨ ᱞᱚᱫᱷᱟᱵᱟᱲᱤ ᱟᱛᱳ ᱨᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, 120 ᱮᱠᱚᱨ ᱡᱩᱢᱤ ᱱᱤᱭᱮ ᱛᱮ ᱟᱹᱰᱤ ᱛᱮᱫ ᱜᱮ ᱠᱟᱹᱭᱡᱟᱹ ᱠᱷᱟᱹᱯᱟᱹᱨᱤ ᱪᱟᱞᱟᱜ ᱠᱟᱱᱟ᱾ ᱡᱟᱦᱟᱸ ᱡᱩᱢᱤ ᱥᱮᱫᱟᱭ ᱫᱚ ᱦᱚᱲᱟᱜ ᱛᱟᱦᱮᱸ ᱠᱟᱱᱟ, ᱢᱮᱱᱠᱷᱟᱱ ᱤᱱᱟᱹ ᱛᱟᱞᱟᱨᱮ ᱫᱤᱠᱩ ᱴᱷᱮᱱ ᱠᱚ ᱟᱹᱠᱷᱨᱤᱧ ᱞᱮᱫ ᱛᱟᱦᱮᱸᱫ᱾ ᱱᱤᱛᱚᱜ ᱫᱚ ᱟᱨᱦᱚᱸ ᱡᱟᱦᱟᱸᱭ ᱫᱤᱠᱩ ᱴᱷᱮᱱ ᱠᱚ ᱟᱹᱠᱷᱨᱤᱧ ᱞᱮᱫ ᱛᱟᱦᱮᱸᱫ, ᱩᱱᱠᱩ ᱫᱚ ᱟᱨᱦᱚᱸ ᱮᱴᱟᱜ ᱫᱤᱠᱩ ᱴᱷᱮᱱ ᱠᱚ ᱟᱹᱠᱷᱨᱤᱧᱮᱫ ᱠᱟᱱᱟ᱾ ᱚᱱᱟ ᱡᱩᱢᱤ ᱜᱮ ᱟᱹᱫᱤᱵᱟᱹᱥᱤ ᱦᱚᱲ ᱠᱚ ᱥᱟᱵ ᱫᱚᱦᱚᱭ ᱞᱟᱹᱜᱤᱫ ᱛᱮ ᱥᱮ ᱟᱠᱚᱣᱟᱜ ᱠᱟᱱᱟ ᱢᱮᱱᱛᱮ ᱱᱚᱝᱠᱟ ᱠᱚ ᱫᱟᱹᱵᱤᱭᱮᱫ ᱠᱟᱱᱛᱮ ᱮᱴᱟᱜ ᱜᱟᱛᱟᱠ ᱨᱮᱱ ᱦᱚᱲ ᱥᱟᱶ ᱥᱮ ᱫᱩᱥᱠᱨᱤᱛᱤ ᱥᱟᱶ ᱩᱱᱠᱩᱣᱟᱜ ᱠᱟᱹᱭᱡᱟᱹ ᱠᱷᱟᱹᱯᱟᱹᱨᱤ ᱦᱩᱭ ᱟᱠᱟᱱᱟ᱾ ᱵᱟᱰᱟᱭᱚᱜ ᱠᱟᱱᱟ, ᱚᱱᱟ ᱴᱚᱴᱷᱟ ᱨᱮᱫᱚ 56ᱴᱤ ᱚᱲᱟᱜ ᱛᱟᱦᱮᱸ ᱠᱟᱱᱟ᱾ ᱥᱟᱱᱟᱢ ᱚᱲᱟᱜ ᱠᱚ ᱟᱛᱟᱨ ᱟᱠᱟᱫᱟ ᱫᱩᱥᱠᱨᱤᱛᱤ ᱠᱚ᱾ ᱠᱤᱪᱷᱩ ᱫᱤᱱ ᱢᱟᱲᱟᱝ ᱠᱷᱚᱱ ᱜᱮ ᱚᱱᱟ ᱴᱚᱴᱷᱟ ᱨᱮᱫᱚ ᱥᱮᱸᱜᱮᱞ ᱚᱵᱷᱤᱡᱟᱱ ᱧᱩᱛᱩᱢᱟᱱ ᱥᱚᱝᱜᱚᱴᱷᱚᱱ ᱚᱸᱰᱮᱱᱟᱜ ᱠᱮᱥ ᱠᱚ ᱞᱤᱰ ᱮᱫ ᱠᱟᱱ ᱛᱟᱦᱮᱸᱫ᱾ ᱢᱮᱱᱮᱫ, ᱡᱟᱦᱟᱸᱭ ᱡᱩᱢᱤ ᱨᱮᱱ ᱢᱟᱯᱷᱤᱭᱟ ᱠᱟᱱᱟ ᱠᱚ ᱟᱨ ᱡᱟᱦᱟᱸᱭ ᱥᱟᱱᱛᱟᱲ ᱚᱸᱰᱮ ᱢᱮᱱᱟᱜ ᱟᱠᱟᱫ ᱠᱚᱣᱟ, ᱩᱱᱠᱩ ᱛᱟᱞᱟᱨᱮ ᱜᱟᱞᱢᱟᱨᱟᱣ ᱠᱚ ᱪᱟᱞᱟᱣᱮᱫ ᱠᱟᱱ ᱛᱟᱦᱮᱸᱫ᱾ ᱥᱚᱝᱜᱚᱴᱷᱚᱱ ᱨᱮᱱ ᱟᱹᱜᱩᱣᱟᱹᱱ ᱠᱚ ᱥᱟᱶ ᱟᱛᱳ ᱦᱚᱲ ᱡᱟᱦᱟᱸᱭ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱵᱟᱝ ᱢᱤᱞᱟᱹᱣ ᱞᱮᱱᱛᱮ ᱥᱚᱝᱜᱚᱴᱷᱚᱱ ᱨᱮᱱ ᱦᱚᱲ ᱠᱚ ᱥᱟᱦᱟ ᱞᱮᱱᱟ᱾ ᱚᱱᱟ ᱠᱷᱟᱹᱛᱤᱨ ᱛᱮ ᱡᱟᱦᱟᱸᱭ ᱫᱩᱥᱠᱨᱤᱛᱤ ᱚᱸᱰᱮ ᱡᱟᱭᱜᱟ ᱦᱟᱛᱟᱣ ᱠᱚ ᱢᱮᱱᱮᱫ ᱠᱟᱱ, ᱩᱱᱠᱩ ᱵᱚᱞᱚ ᱠᱟᱛᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱚᱪᱞᱚᱱ ᱠᱚ ᱪᱟᱞᱟᱣ ᱞᱮᱫᱟ᱾ ᱩᱱ ᱚᱠᱛᱚ ᱟᱹᱰᱤᱜᱟᱱ ᱟᱹᱫᱤᱵᱟᱹᱥᱤ ᱦᱚᱲ ᱥᱮᱸᱜᱮᱞ ᱥᱟᱨ ᱛᱮᱠᱚ ᱛᱮᱨᱟᱝ ᱦᱚᱪᱚ ᱟᱠᱟᱱᱟ, ᱡᱟᱦᱟᱸ ᱫᱚ ᱵᱟᱱᱫᱩᱠ ᱜᱩᱞᱤ ᱛᱮᱠᱚ ᱴᱩᱴᱤ ᱦᱚᱪᱚ ᱟᱠᱟᱱᱟ᱾ ᱩᱱᱠᱩ ᱫᱚ ᱱᱤᱛ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱵᱷᱚᱨᱛᱤ ᱟᱠᱟᱫ ᱠᱚᱣᱟ᱾ ᱚᱠᱚᱭ ᱠᱚᱫᱚ ᱡᱟᱸᱜᱟ ᱨᱮᱠᱚ ᱡᱚᱥ ᱟᱠᱟᱱᱟ, ᱚᱠᱚᱭ ᱠᱚᱫᱚ ᱵᱚᱦᱚᱜ ᱨᱮᱠᱚ ᱡᱚᱥ ᱟᱠᱟᱱᱟ, ᱚᱠᱚᱭ ᱠᱚᱫᱚ ᱦᱚᱲᱢᱚ ᱨᱮᱠᱚ ᱡᱚᱥ ᱟᱠᱟᱱᱟ᱾ ᱱᱚᱜᱼᱚᱭ ᱱᱚᱝᱠᱟ ᱚᱵᱚᱥᱛᱟ ᱨᱮ ᱢᱮᱱᱟᱜ ᱟᱠᱟᱫ ᱠᱚᱣᱟ᱾ ᱡᱟᱦᱟᱸᱭ ᱟᱹᱫᱤᱵᱟᱹᱥᱤ ᱦᱚᱲ ᱠᱚ ᱡᱟᱠᱷᱟᱢ ᱠᱟᱛᱮ ᱦᱚᱥᱯᱤᱴᱟᱞ ᱨᱮ ᱢᱮᱱᱟᱜ ᱟᱠᱟᱫ ᱠᱚ, ᱩᱱᱠᱩᱣᱟᱜ ᱛᱤᱠᱪᱷᱟᱹ ᱫᱚ ᱵᱟᱝᱢᱟ ᱴᱷᱤᱠ ᱥᱟᱺᱦᱤᱡ ᱵᱟᱝ ᱪᱟᱞᱟᱜ ᱠᱟᱱᱟ᱾ ᱥᱟᱱᱛᱟᱲ ᱪᱮᱛᱟᱱ ᱨᱮ ᱱᱚᱝᱠᱟ ᱱᱟᱦᱟᱪᱟᱨ ᱠᱚᱪᱞᱚᱱ, ᱱᱚᱝᱠᱟ ᱫᱟᱞ ᱛᱚᱞ, ᱥᱟᱱᱛᱟᱲ ᱦᱚᱲᱟᱜ ᱡᱟᱦᱟᱸ ᱫᱚ ᱚᱲᱟᱜ ᱟᱛᱟᱨ, ᱱᱚᱜᱼᱚᱭ ᱱᱚᱝᱠᱟᱱᱟᱜ ᱠᱟᱛᱷᱟ ᱠᱚ ᱢᱤᱰᱤᱭᱟ ᱛᱟᱞᱟᱛᱮ ᱵᱟᱰᱟᱭ ᱠᱟᱛᱮ ᱵᱷᱮᱜᱟᱨ ᱵᱷᱮᱜᱟᱨ ᱥᱚᱝᱜᱚᱴᱷᱚᱱ ᱨᱮᱱ ᱦᱚᱲ ᱫᱚ ᱚᱸᱰᱮ ᱠᱚ ᱥᱮᱴᱮᱨ ᱞᱮᱱ ᱛᱟᱦᱮᱸᱫ᱾ ᱡᱟᱦᱟᱸᱭ ᱯᱩᱞᱤᱥ ᱯᱨᱚᱥᱟᱥᱚᱱ ᱠᱚ ᱛᱟᱦᱮᱸ ᱠᱟᱛᱮ ᱚᱱᱟ ᱴᱚᱴᱷᱟ ᱨᱮ ᱞᱟᱹᱲᱦᱟᱹᱭ ᱠᱷᱟᱹᱯᱟᱹᱨᱤ ᱦᱩᱭᱩᱜ ᱠᱟᱱᱟ, ᱩᱱᱠᱩ ᱥᱟᱶ ᱦᱚᱸ ᱠᱤᱪᱷᱩ ᱜᱟᱱ ᱠᱚ ᱨᱚᱯᱚᱲ ᱞᱮᱱ ᱛᱟᱦᱮᱸᱫ᱾ ᱢᱮᱱᱠᱷᱟᱱ ᱯᱩᱞᱤᱥ ᱯᱨᱚᱥᱟᱥᱚᱱ ᱥᱟᱱᱟᱢ ᱠᱟᱛᱷᱟ ᱵᱟᱰᱟᱭ ᱠᱟᱛᱮ ᱪᱮᱫᱟᱜ ᱱᱩᱱ ᱢᱟᱨᱟᱝ ᱜᱷᱚᱴᱚᱱ ᱦᱩᱭᱮᱱᱟ, ᱚᱱᱟ ᱨᱮᱭᱟᱜ ᱠᱟᱛᱷᱟ ᱦᱚᱸᱠᱚ ᱥᱟᱵ ᱨᱟᱠᱟᱵ ᱞᱮᱫ ᱛᱟᱦᱮᱸᱫ᱾ ᱮᱱ ᱦᱤᱞᱳᱜ ᱫᱚ ᱩᱱᱠᱩ ᱥᱟᱱᱟᱢ ᱦᱚᱲ ᱥᱟᱶ ᱵᱟᱝ ᱠᱚ ᱧᱟᱯᱟᱢ ᱫᱟᱲᱮᱭᱟᱜ ᱛᱟᱦᱮᱸᱫ ᱛᱮ, ᱛᱤᱦᱤᱧ ᱫᱚ ᱟᱨᱦᱚᱸ ᱡᱟᱦᱟᱸᱭ ᱢᱮᱰᱤᱠᱮᱞ ᱨᱮ ᱵᱷᱚᱨᱛᱤ ᱢᱮᱱᱟᱜ ᱟᱠᱟᱫ ᱠᱚᱣᱟ, ᱩᱱᱠᱩ ᱧᱮᱧᱮᱞ ᱠᱚ ᱪᱟᱞᱟᱣ ᱟᱠᱟᱱᱟ᱾ ᱵᱷᱮᱜᱟᱨ ᱵᱷᱮᱜᱟᱨ ᱥᱚᱝᱜᱚᱴᱷᱚᱱ ᱨᱮᱱ ᱦᱚᱲ ᱢᱟᱠᱚ ᱪᱟᱞᱟᱣ ᱟᱠᱟᱱ ᱜᱮ, ᱚᱱᱟ ᱥᱟᱶᱛᱮ ᱥᱟᱱᱛᱟᱲ ᱥᱚᱢᱟᱡᱽ ᱨᱮᱱ ᱟᱹᱜᱩᱣᱟᱹᱱ ᱞᱮᱠᱟᱛᱮ ᱰᱟᱠᱛᱟᱨ ᱨᱚᱢᱮᱥ ᱠᱤᱥᱠᱩ ᱦᱚᱸᱭ ᱥᱮᱴᱮᱨ ᱟᱠᱟᱱᱟ᱾ চিকিৎসা এখনো আমাদের হয়নি এখনো, যে আমরা গত সোমবার থেকে ডাক্তারও কোনো অভিযোগ নেয়নি। তো একজনকে বাড়ি নিয়ে ছুটি নিয়ে চলে গেছে। ওর দুই পায়ে গুলি আছে মোটামুটি 17-18টা। ওর কোনো চিকিৎসা হয়নি। ডাক্তারও বা এই যে মেডিকেলে কোনো অ্যাকশন নেয়নি। তা কি চাইছো এখন? এখন আমরা কিভাবে ও সুবিধা হবে, ঘুরে যাচ্ছি আমরা। এখন যারা গিয়েছে বাড়ি, তাদের মধ্যে অসুস্থ রয়েছে এবং ভর্তি রয়েছে, সে বিষয়ে কি বলবেন? এখন যেগুলো আছে মেডিকেলে, ওগুলা যদি যেগুলো গুলি টুলি আছে, ওগুলা যদি বার অপারেশন হয়, তাহলে আমাদের আরও বাড়ি ছুটি দেওয়া হয়েছে, ওগুলাকে যদি নিয়ে আসা হয়, ওদেরকে আবার অপারেশন করা হয়, যেন গুলি বারুদ যেগুলো আছে ওদের ভিতরে, ওগুলা বার করানো হয়, অপারেশন হয়। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱠᱷᱟᱹᱞᱤ ᱵᱷᱚᱨᱛᱤ ᱜᱮᱠᱚ ᱵᱷᱚᱨᱛᱤ ᱟᱠᱟᱫ ᱠᱚᱣᱟ, ᱢᱮᱱᱠᱷᱟᱱ ᱦᱚᱥᱯᱤᱴᱟᱞ ᱨᱮ ᱴᱷᱤᱠ ᱥᱟᱺᱦᱤᱡ ᱛᱤᱠᱪᱷᱟᱹ ᱫᱚ ᱵᱟᱝ ᱪᱟᱞᱟᱜ ᱠᱟᱱᱟ᱾ ᱨᱟᱱ ᱢᱩᱨᱜᱟᱹᱱ ᱵᱟᱝ ᱠᱚ ᱮᱢᱟ ᱠᱚ ᱠᱟᱱᱟ᱾ ᱥᱚᱢᱚᱭ ᱚᱠᱛᱮ ᱨᱮ ᱥᱟᱭᱞᱮᱱ ᱫᱟᱜ ᱠᱚ ᱮᱢᱟ ᱠᱚ ᱠᱟᱱᱟ ᱟᱨ ᱤᱧᱡᱮᱠᱥᱚᱱ ᱠᱚ ᱮᱢᱟ ᱠᱚ ᱠᱟᱱᱟ᱾ ᱤᱱᱟᱹ ᱪᱷᱟᱲᱟ ᱫᱚ ᱟᱨ ᱪᱮᱫ ᱦᱚᱸ ᱵᱟᱝ ᱠᱚ ᱮᱢᱟ ᱠᱚ ᱠᱟᱱᱟ᱾ ᱦᱚᱥᱯᱤᱴᱟᱞ ᱨᱮ ᱴᱷᱤᱠ ᱥᱟᱺᱦᱤᱡ ᱛᱤᱠᱪᱷᱟᱹ ᱵᱟᱝ ᱦᱩᱭᱩᱜ ᱠᱟᱱᱛᱮ ᱚᱱᱟ ᱠᱟᱛᱷᱟ ᱜᱮ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱨᱚᱲ ᱨᱟᱠᱟᱵ ᱟᱠᱟᱫᱟ᱾ অসুবিধা হচ্ছে আমাদের যে পায়ে গুলি লাগছে, দুই পায়ে গুলি আছে এখনো, বুকের মধ্যে গুলি আছে এখনো। তো এগুলা একটাও বার করা যায়নি। আমরা এখানে সোমবারে ভর্তি হয়েছি মোটামুটি 1টার দিকে। আর তখন থেকে আমরা ভর্তি করে এখনও পর্যন্ত কোনো ইয়ে হয় নাই, গুলি বের করা হয় নাই। এই যে বড় ডাক্তার আসবে করতে করতে এখনও আমরা এরকমই আছি। এখনও আমরা কী যে করবে ডাক্তার না করবে, সেটা এখন বলতে পারবো না। আমরা চাচ্ছি তাড়াতাড়ি আমাদের ট্রিটমেন্টটা হোক, আমরা সুস্থ হই ভালো করে, এটাই আমাদের। কতজন আছো এখন? আহত আমরা এখন কতজন আছো? এখন এখানে চারজন আছি। কি নাম তোমার? আর বাকিগুলো ছুটি হয়ে গেল। ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱵᱷᱮᱜᱟᱨ ᱵᱷᱮᱜᱟᱨ ᱴᱚᱴᱷᱟ ᱠᱷᱚᱱ ᱡᱟᱦᱟᱸ ᱨᱟᱱ ᱢᱩᱨᱜᱟᱹᱱ ᱦᱟᱛᱟᱣ ᱞᱟᱹᱜᱤᱫ ᱦᱚᱥᱯᱤᱴᱟᱞ ᱠᱚ ᱥᱮᱴᱮᱨᱚᱜ ᱠᱟᱱ, ᱩᱱᱠᱩᱣᱟᱜ ᱫᱚ ᱴᱤᱠᱪᱷᱟᱹ ᱴᱷᱤᱠ ᱜᱮ ᱦᱩᱭᱩᱜ ᱠᱟᱱᱟ᱾ ᱢᱮᱱᱠᱷᱟᱱ ᱡᱟᱦᱟᱸᱭ ᱥᱟᱱᱛᱟᱲ ᱦᱚᱲ ᱚᱱᱟ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫ ᱠᱚᱣᱟ, ᱩᱱᱠᱩ ᱫᱚ ᱦᱩᱱᱟᱹᱝ ᱴᱤᱠᱪᱷᱟᱹ ᱵᱟᱝ ᱠᱚ ᱧᱟᱢᱮᱫ ᱠᱟᱱᱟ᱾ ᱢᱟᱨᱟᱝ ᱦᱚᱥᱯᱤᱴᱟᱞ ᱨᱮ ᱛᱟᱦᱮᱸ ᱠᱟᱛᱮ ᱴᱤᱠᱪᱷᱟᱹ ᱵᱟᱝ ᱠᱚ ᱧᱟᱢᱮᱫ ᱠᱟᱱᱛᱮ ᱢᱚᱱ ᱟᱹᱲᱤᱥ ᱛᱮ ᱢᱤᱫ ᱵᱟᱨ ᱦᱚᱲ ᱫᱚ ᱪᱷᱩᱴᱤ ᱠᱟᱛᱮ ᱚᱲᱟᱜ ᱪᱟᱞᱟᱜ ᱠᱚ ᱢᱮᱱᱮᱫ ᱠᱟᱱᱟ ᱟᱨ ᱢᱤᱫ ᱵᱟᱨ ᱦᱚᱲ ᱫᱚ ᱚᱲᱟᱜ ᱫᱚᱠᱚ ᱪᱟᱞᱟᱣ ᱟᱠᱟᱱ ᱜᱮᱭᱟ᱾ भैया आप लोग? है, अभी तक डॉक्टर तो बोला है कि माथा में गोली घुसा हुआ है, यहाँ भी है और पीठ में भी है। बाकी डॉक्टर बोलता है आज कल बोलते बोलते अभी तक कुछ हुआ ही नहीं है। परसों से बोला कि शाम को निकलेगा, कल बोला कि 10 बजे के बाद में 2 बजे के अंदर में निकलेगा, आज फिर बोलता है कि कल निकलेगा। अभी तक कोई खबर ही नहीं, डॉक्टर भी नहीं आया है अभी तक। डॉक्टर देखा नहीं आपको? डॉक्टर कौन सा डॉक्टर है, वो डॉक्टर बोला कि बड़ा डॉक्टर आएगा तब देखेगा। तो वो लोग सिर्फ दवाई दे रहा है, बाकी वो क्या कहते हैं, सफाई उफाई भी नहीं हुआ है, मतलब ये आपका नाम? जैसा है ऐसे ही है। आपका नाम? ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱫᱩᱥᱠᱨᱤᱛᱤ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱚᱪᱞᱚᱱ ᱠᱚ ᱪᱟᱞᱟᱣᱮᱫ ᱠᱟᱱᱟ, ᱡᱟᱦᱟᱸᱭ ᱵᱟᱱᱫᱩᱠ ᱜᱩᱞᱤ ᱠᱚ ᱪᱟᱞᱟᱣᱮᱫ ᱠᱟᱱᱟ, ᱩᱱᱠᱩ ᱫᱚ ᱴᱷᱤᱠ ᱥᱟᱹᱦᱤᱡ ᱥᱟᱥᱮᱛ ᱮᱢᱟ ᱠᱚ ᱡᱟᱹᱨᱩᱲ ᱠᱟᱱᱟ᱾ ᱱᱚᱣᱟ ᱠᱟᱛᱷᱟ ᱦᱚᱸᱠᱚ ᱞᱟᱹᱭᱮᱫ ᱠᱟᱱᱟ, ᱟᱠᱚᱣᱟᱜ ᱚᱲᱟᱜ ᱫᱩᱣᱟᱹᱨ ᱢᱟ ᱵᱚᱫᱢᱟᱥ ᱦᱚᱲ ᱠᱚ ᱥᱮ ᱫᱩᱥᱠᱨᱤᱛᱤ ᱠᱚ ᱨᱟᱯᱟᱜ ᱨᱚᱝᱜᱚ ᱟᱠᱟᱫ, ᱩᱱᱠᱩᱣᱟᱜ ᱚᱲᱟᱜ ᱨᱮᱢᱟ ᱪᱮᱫ ᱦᱚᱸ ᱵᱟᱹᱱᱩᱜ ᱛᱟᱠᱚ᱾ ᱡᱚᱢ ᱧᱩ ᱫᱚ ᱤᱱᱟᱹ ᱴᱚᱴᱷᱟ ᱨᱮ ᱡᱟᱦᱟᱸ ᱯᱮᱲᱟ ᱯᱚᱨᱵᱷᱩ ᱠᱚ ᱢᱮᱱᱟᱜ ᱟᱠᱟᱫ ᱠᱚ, ᱩᱱᱠᱩ ᱜᱮ ᱵᱟᱝᱢᱟ ᱦᱚᱥᱯᱤᱴᱟᱞ ᱨᱮᱠᱚ ᱟᱹᱜᱩᱭᱮᱫ ᱠᱟᱱᱟ᱾ ᱤᱱᱟᱹ ᱠᱚ ᱡᱚᱢ ᱵᱟᱲᱟ ᱠᱟᱛᱮ ᱜᱮ ᱡᱤᱣᱤ ᱫᱚᱠᱚ ᱵᱟᱧᱪᱟᱣ ᱟᱠᱟᱫᱟ᱾ হ্যাঁ, আহতরা চারজন ভর্তি ছিল, চারজনের মধ্যে এখন তিনজন আশঙ্কায় এখানে ভর্তি আছেন। ওনারা ট্রিটমেন্ট, ওনারা যারা বলছেন ট্রিটমেন্ট ঠিকমতো সার্ভিস পাচ্ছেন না এবং একটা পেশেন্টকে পা, মানে কোমর থেকে নিচ পর্যন্ত ওনকে গুলি লেগেছে, ওই অবস্থায় ওকে ডিসচার্জ দেওয়া হয়েছে, মানে এখান থেকে ছাড়ে দেওয়া হয়েছে, ছুটি দিয়ে দেওয়া হয়েছে অলরেডি। ওনাকে বাড়িতে নিয়ে চলে গেছে। আর পেশেন্ট পার্টি বলতেছে ওরা, ওনার অসুবিধা হচ্ছে, আমরা বাড়ি নিয়ে গিয়ে কি করব? এখানে থাকলে তাও কিছু ট্রিটমেন্ট সুবিধা পাইতো। হ্যাঁ, এটা ওরা আশা করেছিল, কিন্তু জানি না কিভাবে ওরা ওকে ডিসচার্জ দিয়ে দিয়েছে। এখন যারা রয়েছে ভর্তি, তাদের কি ট্রিটমেন্ট হচ্ছে না ঠিকমতো? তো ট্রিটমেন্ট পেশেন্ট পার্টি যেটা ওদের থেকে শোনা গেল, আমরা তো ভারত জাকাত মাঝি পরগনা মহল থেকে এসেছি। ওনাদের বক্তব্য অনুসারে আমরা যা শুনলাম, ঠিক মতো পরিষেবা পাচ্ছে না বা দেখছে না। আমাদের কাশিয়ান মেডিকেল থেকে একজন ডাক্তার রমেশ কিস্কু এসেছেন অলরেডি। ওনাকে নিয়ে আমরা গেলাম, পরিদর্শন করলাম, দেখলাম পেশেন্টদের, ওদের বলে দিয়ে আসলাম যাতে সুপারের কাছে অলরেডি গেছি আমরা, যাতে ভালো মতো পরিষেবাটা পায়, এটাই বলে দিয়ে এসেছি আমরা। এতদিন ধরেও কি ট্রিটমেন্ট হয়নি তাদের, কি বলবেন? তো আমরা তো গতকাল ছিলাম না, আমরা আজকে সকালে এসে যা যেটুকু শুনলাম, হ্যাঁ, শুনে আমরা এক্স-রে প্লেটেও তো দেখা গেছে যে গুলি রয়েছে তাদের। এটা তো আমরা জানি না, ওরা ডাক্তাররাই বুঝে। এখন কি চাচ্ছেন? এখন পাচ্ছি আমরা যাতে পেশেন্ট সুস্থ হয়ে উঠুক, হ্যাঁ, সুস্থ হয়ে উঠুক, আর দোষীরা যাতে শাস্তি পায়, এটাই আমি পাচ্ছি। আপনার নাম? প্রশাসন থেকে যাতে সুরাহা হয়। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱟᱹᱭᱡᱟᱹ ᱠᱷᱟᱹᱯᱟᱹᱨᱤᱭᱮᱱᱟ ᱠᱚ, ᱜᱩᱞᱤᱭᱮᱱᱟ ᱠᱚ, ᱢᱮᱱᱠᱷᱟᱱ ᱦᱚᱥᱯᱤᱴᱟᱞ ᱨᱮ ᱡᱟᱛᱮ ᱱᱟᱯᱟᱭ ᱪᱤᱠᱤᱛᱥᱟ ᱠᱚ ᱧᱟᱢ ᱢᱟ, ᱚᱱᱟᱜᱮ ᱵᱷᱮᱜᱟᱨ ᱵᱷᱮᱜᱟᱨ ᱴᱚᱴᱷᱟ ᱨᱮᱱ ᱦᱚᱲ ᱚᱸᱰᱮ ᱪᱟᱞᱟᱣ ᱠᱟᱛᱮ ᱠᱚ ᱟᱥᱚᱜ ᱠᱟᱱᱟ᱾ ᱦᱚᱲ ᱠᱚᱣᱟᱜ ᱫᱟᱹᱵᱤ ᱫᱚ ᱱᱚᱣᱟ ᱜᱮ, ᱡᱩᱢᱤ ᱵᱟᱨᱮᱛᱮ ᱡᱟᱦᱟᱸ ᱠᱟᱹᱭᱡᱟᱹ ᱠᱷᱟᱹᱯᱟᱹᱨᱤ ᱦᱩᱭ ᱟᱠᱟᱱᱟ, ᱚᱱᱟ ᱫᱚ ᱟᱭᱤᱱ ᱨᱮᱱ ᱦᱚᱲ ᱠᱚ ᱧᱮᱞᱟ, ᱢᱮᱱᱠᱷᱟᱱ ᱡᱟᱦᱟᱸ ᱱᱚᱰᱮ ᱴᱨᱤᱴᱢᱮᱱᱴ ᱦᱩᱭᱩᱜ ᱠᱟᱱᱟ, ᱚᱱᱟ ᱡᱟᱛᱮ ᱱᱟᱭᱛᱮ ᱱᱟᱯᱟᱭ ᱛᱮ ᱦᱩᱭᱩᱜ ᱢᱟ ᱟᱨ ᱩᱱᱠᱩ ᱦᱚᱲ ᱥᱚᱨᱠᱟᱨ ᱯᱟᱦᱴᱟ ᱠᱷᱚᱱ ᱥᱟᱱᱟᱢ ᱞᱮᱠᱟᱱ ᱜᱚᱲᱚ ᱠᱚ ᱧᱟᱢ ᱢᱟ, ᱨᱟᱱ ᱢᱩᱨᱜᱟᱹᱱ ᱨᱮᱭᱟᱜ ᱦᱚᱸ ᱜᱚᱱᱚᱝ ᱦᱩᱱᱟᱹᱝ ᱵᱟᱝ ᱮᱢᱚᱜ ᱦᱩᱭᱩᱜ ᱛᱟᱠᱚ ᱢᱟ, ᱱᱚᱝᱠᱟᱱ ᱠᱟᱛᱷᱟ ᱦᱚᱸᱠᱚ ᱥᱚᱫᱚᱨ ᱟᱠᱟᱫᱟ᱾ ᱥᱤᱞᱤᱜᱩᱲᱤ ᱠᱷᱚᱱ ᱨᱤᱥᱤ ᱪᱮᱴᱟᱨᱡᱤᱭᱟᱜ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱚᱠᱥᱤᱡᱮᱱ ᱯᱟᱨᱠ ᱨᱮ ᱡᱮᱯᱤᱮᱥᱥᱤ ᱵᱤᱱᱤᱰᱤᱭᱟᱹ ᱠᱚ ᱟᱛᱮ ᱯᱨᱮᱥ ᱠᱚᱱᱯᱷᱟᱨᱮᱱᱥ ᱦᱩᱭᱮᱱᱟ᱾ ᱟᱨ ᱱᱚᱣᱟ ᱫᱩᱯᱲᱩᱵ ᱨᱮ ᱯᱟᱹᱴᱷᱩᱣᱟᱹ ᱱᱮᱛᱟ ᱫᱮᱵᱮᱱᱫᱨᱚᱱᱟᱛᱷ ᱢᱟᱦᱟᱛᱚ ᱞᱟᱹᱭ ᱠᱮᱫᱟᱭ ᱡᱮ ᱦᱮᱢᱚᱱᱛ ᱥᱚᱨᱠᱟᱨ ᱡᱟᱣ ᱥᱮᱨᱢᱟ ᱜᱮ ᱡᱮᱯᱤᱮᱥᱥᱤ ᱵᱤᱰᱟᱹᱣ ᱦᱟᱛᱟᱣ ᱨᱮᱱᱟᱜ ᱠᱟᱛᱷᱟᱭ ᱢᱮᱱ ᱞᱮᱫᱟ ᱟᱨ ᱚᱨᱡᱚ ᱦᱚᱸ ᱚᱱᱟ ᱥᱮᱨᱢᱟ ᱜᱮ ᱩᱪᱷᱟᱹᱱ ᱨᱮᱱᱟᱜ ᱠᱟᱛᱷᱟᱭ ᱞᱟᱹᱭ ᱞᱮᱫᱼᱟ᱾ ᱢᱮᱱᱠᱷᱟᱱ ᱥᱚᱨᱠᱟᱨᱟᱜ 4 ᱥᱮᱨᱢᱟ ᱯᱩᱨᱟᱹᱣᱮᱱ ᱨᱮᱦᱚᱸ ᱢᱤᱫ ᱫᱷᱟᱣ ᱜᱮ ᱡᱮᱯᱤᱮᱥᱥᱤ ᱵᱤᱰᱟᱹᱣ ᱦᱩᱭ ᱟᱠᱟᱱᱟ᱾ ᱢᱮᱱᱫᱚ 15 ᱪᱟᱸᱫᱚ ᱯᱟᱨᱚᱢᱮᱱ ᱨᱮᱦᱚᱸ ᱫᱚᱥᱟᱨ ᱮᱰᱵᱷᱟᱨᱴᱟᱭᱤᱡᱢᱮᱱᱴ ᱥᱮ ᱧᱮᱛᱮᱞ ᱥᱟᱠᱟᱢ ᱵᱟᱭ ᱩᱪᱷᱟᱹᱱ ᱟᱠᱟᱫᱟ ᱥᱮ ᱵᱟᱭ ᱮᱢ ᱟᱠᱟᱫᱼᱟ᱾ ᱢᱮᱱᱫᱚ ᱡᱩᱣᱟᱹᱱ ᱠᱚ ᱥᱟᱞᱟᱜ ᱥᱚᱨᱠᱟᱨ ᱜᱟᱫᱫᱟᱨᱤ ᱟᱠᱟᱫᱟᱭ᱾ ᱟᱨ ᱚᱱᱟ ᱠᱷᱟᱹᱛᱤᱨ ᱛᱮ ᱯᱟᱹᱴᱷᱩᱣᱟᱹ ᱟᱹᱜᱩᱣᱟᱹᱱᱟᱜ ᱞᱟᱹᱭ ᱠᱟᱱ ᱛᱟᱭᱟ ᱡᱮ 10 ᱢᱟᱦᱟ ᱵᱷᱤᱛᱤᱨ ᱛᱮ ᱥᱚᱨᱠᱟᱨ ᱡᱩᱫᱤ ᱡᱟᱦᱟᱱ ᱯᱟᱹᱣᱲᱤ ᱵᱟᱭ ᱞᱟᱦᱟᱭᱟ, ᱮᱱᱛᱮᱠᱷᱟᱱ ᱢᱟᱨᱟᱝ ᱦᱩᱞᱥᱟᱹᱭ ᱨᱮᱱᱟᱜ ᱦᱩᱸᱥᱤᱭᱟᱹᱨᱤ ᱦᱚᱸᱭ ᱮᱢ ᱟᱠᱟᱫᱼᱟ᱾ और इस राज्य का जो यहाँ के, चूंकि जेपीएससी से जो भी आएंगे, वो इस राज्य का, झारखंड का पूरा विस्तार से उसको जानकारी उसको रहेगा। यहाँ की भाषा, संस्कृति, रीति रिवाज, परंपरा, तो तमाम झारखंड को जानने वाले जेपीएससी के माध्यम से अगर यहाँ डीसी, डीडीसी बनेंगे तो इस राज्य के हितार्थ के लिए बहुत कल्याण साबित होगा। इसीलिए आज हम लोग मांग करते हैं कि तत्काल 11वीं जेपीएससी लाया जाए और अगर सरकार नहीं लाती है तो हम एक सप्ताह का समय देते हैं। एक सप्ताह के अंदर हम लोग लिखित रूप से आवेदन देंगे माननीय मुख्यमंत्री महोदय को, चूंकि सारा जो है कि मुख्यमंत्री के हाथ पे है। अभी कार्मिक विभाग के पास कोई आदेश नहीं गया है, इसलिए अभी सिर्फ और सिर्फ मुख्यमंत्री के निर्देश के बाद ही आगे कोई कार्रवाई हो सकता है। इसलिए माननीय मुख्यमंत्री महोदय को हम लोग आवेदन देंगे और 10 दिन का समय देंगे। अगर 10 दिन के अंतराल में अगर मुख्यमंत्री महोदय कैलेंडर जारी नहीं करते हैं, विज्ञापन को लेकर के कोई ठोस निर्णय नहीं लेते हैं, तो हम लोग निश्चित ही एक सप्ताह के बाद हम लोग डिजिटली स्वरूप में आंदोलन करेंगे, ट्विटर अभियान चलाएंगे और ट्विटर अभियान चलाने के बाद हम लोग आगे निरंतर चरणबद्ध आंदोलन, जिस प्रकार हम लोग इससे पूर्व छात्र आंदोलन को हमेशा को जो ऐतिहासिक हम लोग ने जो सफल बनाया है, उसी तर्ज पर हम लोग आगे भी 11वीं जेपीएससी को लेकर के हम लोग वैकेंसी की मांग को लेकर के चरणबद्ध आंदोलन करेंगे। ᱡᱷᱟᱲᱠᱷᱚᱸᱰ ᱵᱤᱡᱮᱯᱤ ᱨᱮᱱ ᱯᱚᱱᱚᱛ ᱯᱟᱨᱥᱮᱛ ᱟᱨ ᱵᱟᱝ ᱥᱮᱫᱟᱭ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ ᱛᱮᱦᱮᱧ ᱥᱚᱝᱠᱚᱞᱯ ᱡᱟᱛᱨᱟ ᱪᱟᱞᱟᱜ ᱚᱠᱛᱚ ᱫᱮᱣᱜᱷᱚᱨ ᱨᱮ ᱦᱮᱢᱚᱱᱛ ᱥᱚᱨᱠᱟᱨ ᱪᱮᱛᱟᱱ ᱟᱹᱰᱤ ᱠᱚᱰᱨᱟ ᱠᱟᱛᱷᱟᱭ ᱛᱮᱨᱟᱝ ᱠᱮᱜᱼᱟ᱾ ᱟᱭᱢᱟ ᱫᱟᱜ ᱡᱟᱹᱲᱤ ᱛᱟᱞᱟ ᱨᱮᱦᱚᱸ ᱥᱟᱭ ᱥᱟᱭ ᱦᱚᱲ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱟᱠᱷᱲᱟ ᱠᱷᱚᱱ ᱜᱮ ᱵᱟᱵᱩᱞᱟᱞ ᱢᱟᱨᱟᱱᱰᱤ ᱞᱟᱹᱭ ᱠᱮᱜᱼᱟᱭ ᱡᱮ ᱠᱚᱝᱜᱨᱮᱥ, ᱡᱮᱮᱢᱮᱢ ᱟᱨ ᱟᱨᱡᱮᱰᱤ ᱥᱚᱨᱠᱟᱨᱟᱜ ᱨᱟᱡᱽ ᱨᱮ ᱠᱩᱢᱵᱽᱲᱩ, ᱜᱚᱡ ᱜᱚᱯᱚᱡ, ᱠᱤᱰᱱᱟᱯᱤᱝ, ᱨᱮᱯ ᱮᱢᱟᱱ ᱜᱷᱚᱴᱚᱱ ᱠᱚ ᱡᱟᱹᱥᱛᱤ ᱟᱠᱟᱱᱟ᱾ ᱫᱤᱥᱚᱢ ᱢᱩᱫᱽ ᱨᱮ ᱡᱷᱟᱲᱠᱷᱚᱸᱰ ᱨᱮ ᱠᱨᱟᱭᱤᱢ ᱨᱮᱱᱟᱜ ᱞᱮᱠᱷᱟ ᱡᱟᱹᱥᱛᱤᱭᱟ᱾ ᱟᱨ ᱚᱱᱟ ᱥᱟᱶᱛᱮ ᱞᱟᱹᱭ ᱟᱠᱟᱫᱼᱟᱭ ᱡᱮ ᱯᱚᱱᱚᱛ ᱨᱮ ᱥᱩᱠ ᱥᱟᱱᱛᱤ ᱟᱹᱜᱩᱭ ᱞᱟᱹᱜᱤᱫ ᱛᱮ ᱦᱮᱢᱚᱱᱛ ᱥᱚᱨᱠᱟᱨ ᱥᱟᱦᱟᱭ ᱦᱩᱭᱩᱜᱼᱟ᱾ है तो जाएंगे और जहाँ कार्यक्रम है वहाँ भी कार्यक्रम अपने को करना है। तो वास्तव में आज मैंने कहा कि रोकने का भरसक प्रयास किए, विधायक और सांसद नहीं, लेकिन पार्टी के जो जिला के पदाधिकारी हैं, जिन लोगों ने अथक परिश्रम और मेहनत की, और आप सब लोग इस मौसम में भी यहाँ उपस्थित, तो हमें खुशी भी है। खुशी कई कारणों से। मैं तो लोगों से कहता हूँ कि भाई, आज तो मौसम ऐसे बारिश हो रही है, भले विलंब से ही, लेकिन कम से कम खेतों में, क्या कहते हैं, तालाबों में पानी तो कुछ ठीक ठाक हो जाए, ताकि आने वाले समय के लिए मनुष्य के लिए भी, जानवर पशु के लिए भी ये अच्छी स्थिति होगी। और साथ ही कहें कि कल तो चंद्रयान 3, क्या बोलते हैं, चांद पर भी हमारे वैज्ञानिकों ने पहुंचा दिया। यानी भारत से अब चांद कोई दूर नहीं, बल्कि चांद पर भी कभी अगर बस्ती बसने लायक होगी तो हमारे वैज्ञानिकों के प्रयास से एक दिन भारतवासी भी उस चांद में चहलकदमी करते हुए दिखाई पड़ेंगे। और ये बहुत बड़ी उपलब्धि है कि जो भारत की मान और सम्मान दुनिया में, भारत के वैज्ञानिकों की, भारत की तकनीक का आज दुनिया लोहा मानने लगा है। देखा कि जब देश के प्रधानमंत्री अटल बिहारी वाजपेयी जी बने थे तो देश को अनुसंपन्न देश बनाया। ᱛᱮᱦᱮᱧ ᱤᱰᱤ ᱚᱯᱷᱤᱥ ᱨᱮ ᱥᱮᱴᱮᱨᱚᱜ ᱨᱮᱱᱟᱜ ᱠᱟᱛᱷᱟ ᱛᱟᱦᱮᱸ ᱠᱟᱱ ᱛᱟᱭᱟ ᱥᱤᱮᱢ ᱦᱮᱢᱚᱱᱛ ᱥᱚᱨᱮᱱᱟᱜ᱾ ᱟᱨ ᱚᱱᱟ ᱠᱷᱟᱹᱛᱤᱨ ᱛᱮ ᱤᱰᱤ ᱚᱯᱷᱤᱥ ᱨᱮᱱᱟᱜ ᱪᱟᱹᱲᱤᱭᱟᱹ ᱠᱚᱬ ᱨᱮ ᱥᱤᱠᱩᱨᱤᱴᱤ ᱟᱹᱰᱤ ᱡᱳᱨᱫᱟᱨ ᱠᱚ ᱠᱚᱨᱟᱣ ᱞᱮᱫ ᱛᱟᱦᱮᱸᱫ᱾ ᱢᱮᱱᱠᱷᱟᱱ ᱢᱩᱪᱟᱹᱫ ᱦᱟᱹᱵᱤᱡ ᱤᱰᱤ ᱚᱯᱷᱤᱥ ᱛᱮ ᱵᱟᱭ ᱥᱮᱴᱮᱨ ᱞᱮᱱᱟ ᱥᱤᱮᱢ ᱦᱮᱢᱚᱱᱛ ᱥᱚᱨᱮᱱ᱾ ᱢᱮᱱᱫᱚ ᱢᱩᱪᱟᱹᱫ ᱨᱮ ᱥᱤᱮᱢ ᱦᱮᱢᱚᱱᱛ ᱥᱚᱨᱮᱱ ᱥᱩᱯᱨᱤᱢ ᱠᱳᱨᱴ ᱨᱮ ᱮᱥᱯᱤᱮᱞ ᱥᱮ ᱥᱯᱮᱥᱟᱞ ᱞᱤᱵᱷ ᱯᱤᱴᱤᱥᱚᱱ ᱮ ᱫᱟᱭᱮᱨ ᱠᱮᱜᱼᱟ᱾ ᱢᱮᱱᱫᱚ ᱵᱟᱰᱟᱭ ᱡᱚᱝ ᱞᱟᱹᱠ ᱠᱟᱱᱟ ᱡᱮ ᱞᱮᱱᱰ ᱥᱠᱮᱢ ᱢᱟᱢᱞᱟ ᱨᱮ ᱠᱩᱞᱤ ᱠᱩᱯᱞᱤ ᱞᱟᱹᱜᱤᱫ ᱛᱮ ᱦᱮᱢᱚᱱᱛ ᱥᱚᱨᱮᱱ ᱠᱚ ᱦᱚᱦᱚ ᱟᱫᱮ ᱛᱟᱦᱮᱸᱫ᱾ ᱢᱮᱱᱠᱷᱟᱱ ᱱᱤᱛ ᱥᱩᱯᱨᱤᱢ ᱠᱳᱨᱴ ᱮ ᱴᱷᱟᱹᱣᱠᱟᱹᱭᱟ ᱦᱮᱢᱚᱱᱛ ᱥᱚᱨᱮᱱ ᱪᱟᱞᱟᱜᱼᱟᱭ ᱥᱮ ᱵᱟᱝ᱾ ᱥᱟᱦᱮᱵᱽᱜᱚᱸᱡᱽ ᱡᱮᱞᱟ ᱨᱮ ᱤᱞᱤᱜᱟᱞ ᱢᱟᱭᱱᱤᱝ ᱨᱮᱱᱟᱜ ᱛᱩᱱᱠᱷᱤ ᱞᱟᱹᱜᱤᱫ ᱛᱮ ᱥᱟᱹᱨᱫᱤ ᱢᱟᱦᱟ ᱦᱤᱞᱳᱜ ᱥᱤᱵᱤᱟᱭ ᱴᱤᱢ ᱵᱚᱱᱟᱧᱪᱚᱞ ᱮᱠᱥᱯᱨᱮᱥ ᱛᱮ ᱥᱟᱦᱮᱵᱽᱜᱚᱸᱡᱽ ᱠᱚ ᱥᱮᱴᱮᱨ ᱮᱱᱟ᱾ ᱟᱨ ᱱᱚᱣᱟ ᱵᱟᱵᱚᱛ ᱰᱤᱥᱤ ᱞᱟᱦᱟ ᱨᱮᱜᱮ ᱠᱚ ᱵᱟᱰᱟᱭ ᱦᱚᱪᱚ ᱞᱮᱫᱮ ᱛᱟᱦᱮᱸᱫ ᱡᱮ ᱱᱚᱰᱮ ᱤᱞᱤᱜᱟᱞ ᱢᱟᱭᱱᱤᱝ ᱟᱨ ᱥᱟᱜᱟᱲ ᱢᱟᱢᱞᱟ ᱨᱮᱱᱟᱜ ᱠᱚ ᱛᱩᱱᱠᱷᱤᱭᱟ ᱥᱤᱵᱤᱟᱭ ᱜᱮ᱾ ᱵᱟᱰᱟᱭ ᱡᱚᱝ ᱞᱟᱹᱠ ᱠᱟᱱᱟ ᱡᱮ 18 ᱚᱜᱟᱥᱴ ᱡᱷᱟᱲᱠᱷᱚᱸᱰ ᱦᱟᱭ ᱠᱳᱨᱴ ᱟᱸᱫᱮ ᱮᱢ ᱞᱮᱫ ᱛᱟᱦᱮᱸᱫ ᱡᱮ ᱥᱟᱦᱮᱵᱽᱜᱚᱸᱡᱽ ᱨᱮᱱᱟᱜ ᱤᱞᱤᱜᱟᱞ ᱢᱟᱭᱱᱤᱝ ᱥᱤᱵᱤᱟᱭ ᱠᱚ ᱛᱩᱱᱠᱷᱤᱭᱟ᱾ ᱡᱷᱟᱲᱠᱷᱚᱸᱰ ᱯᱚᱱᱚᱛ ᱨᱮᱱ ᱵᱟᱥᱤᱱᱫᱟ ᱟᱨ ᱩᱱᱤ ᱫᱚ ᱱᱤᱛ ᱤᱝᱞᱮᱱᱰ ᱫᱤᱥᱚᱢ ᱨᱮ ᱛᱟᱦᱮᱱ ᱠᱟᱱᱟᱭ᱾ ᱧᱩᱛᱩᱢ ᱛᱟᱭ ᱫᱚ ᱰᱚᱠᱴᱚᱨ ᱫᱷᱩᱱᱤ ᱥᱚᱨᱮᱱ᱾ ᱴᱟᱠᱟ ᱯᱚᱭᱥᱟ ᱟᱨᱡᱟᱣ ᱠᱷᱟᱹᱛᱤᱨ ᱛᱮ ᱵᱟᱦᱨᱮ ᱫᱤᱥᱚᱢ ᱨᱮ ᱛᱟᱦᱮᱱ ᱠᱟᱱ ᱨᱮᱦᱚᱸ ᱡᱟᱱᱟᱢ ᱫᱤᱥᱚᱢ ᱨᱮᱭᱟᱜ ᱠᱟᱛᱷᱟ ᱫᱚ ᱵᱟᱝ ᱮ ᱦᱤᱲᱤᱧ ᱟᱠᱟᱫᱟ᱾ ᱟᱨ ᱚᱱᱟ ᱤᱝᱞᱮᱱᱰ ᱫᱤᱥᱚᱢ ᱨᱮ ᱢᱮᱱᱟᱜ ᱟᱠᱟᱫ ᱠᱚ ᱟᱡ ᱨᱮᱱ ᱜᱚᱲᱚᱢ ᱠᱚᱲᱟ, ᱜᱚᱲᱚᱢ ᱠᱩᱲᱤ, ᱱᱩᱠᱩ ᱥᱟᱱᱟᱢ ᱠᱚ ᱡᱷᱟᱲᱠᱷᱚᱸᱰ ᱫᱤᱥᱚᱢ ᱨᱮᱭᱟᱜ ᱥᱟᱱᱟᱢ ᱞᱮᱠᱟᱱᱟᱜ ᱵᱚᱸᱜᱟ ᱴᱷᱟᱶ ᱥᱟᱶᱛᱮ ᱟᱹᱛᱩ ᱫᱤᱥᱚᱢ ᱨᱮᱭᱟᱜ ᱥᱠᱩᱞ ᱠᱚᱛᱮ ᱦᱚᱸᱭ ᱫᱟᱬᱟ ᱟᱹᱪᱩᱨ ᱦᱚᱪᱚ ᱠᱮᱫ ᱠᱚᱣᱟ᱾ ᱫᱮᱥ ᱫᱤᱥᱚᱢ ᱨᱮ ᱱᱤᱛ ᱫᱚ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱚᱞ ᱯᱟᱲᱦᱟᱣ ᱛᱟᱞᱟᱛᱮ ᱢᱟᱲᱟᱝ ᱥᱮᱫ ᱠᱚ ᱞᱟᱦᱟᱜ ᱠᱟᱱᱟ᱾ ᱚᱠᱚᱭ ᱫᱚ ᱢᱟᱥᱴᱟᱨ ᱠᱚ ᱛᱮᱭᱟᱨᱚᱜ ᱠᱟᱱᱟ, ᱚᱠᱚᱭ ᱫᱚ ᱤᱧᱡᱤᱱᱤᱭᱟᱨ, ᱚᱠᱚᱭ ᱫᱚ ᱰᱚᱠᱴᱚᱨ᱾ ᱚᱱᱠᱟ ᱠᱟᱛᱮᱫ ᱜᱮ ᱮᱴᱟᱜ ᱜᱟᱛᱟᱠ ᱨᱮᱱ ᱦᱚᱲ ᱞᱮᱠᱟ ᱞᱟᱦᱟ ᱥᱮᱫ ᱞᱟᱦᱟᱜ ᱜᱮᱠᱚ ᱢᱮᱱᱮᱫ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱰᱩᱢᱠᱟ ᱦᱚᱱᱚᱛ ᱨᱮ ᱰᱟᱠᱛᱟᱨ ᱫᱷᱚᱱᱤ ᱥᱚᱨᱮᱱ ᱧᱩᱛᱩᱢᱟᱱ ᱦᱚᱲ ᱫᱚ ᱟᱡᱟᱜ ᱡᱟᱱᱟᱢ ᱫᱤᱥᱚᱢᱮ ᱦᱮᱡ ᱟᱠᱟᱱᱟ᱾ ᱥᱟᱶᱛᱮ ᱩᱱᱤ ᱨᱮᱱ ᱜᱚᱲᱚᱢ ᱠᱚᱲᱟ ᱜᱚᱲᱚᱢ ᱠᱩᱲᱤ ᱠᱚᱭ ᱥᱚᱸᱜᱮ ᱛᱚᱨᱟ ᱟᱠᱟᱫ ᱠᱚᱣᱟ᱾ ᱩᱱᱤ ᱫᱚ ᱵᱟᱝᱢᱟ ᱡᱷᱟᱲᱠᱷᱚᱸᱰ ᱯᱚᱱᱚᱛ ᱨᱮᱱᱮ ᱛᱟᱦᱮᱸ ᱠᱟᱱ ᱨᱮᱦᱚᱸ ᱱᱤᱛ ᱫᱚ ᱤᱝᱞᱮᱱᱰ ᱫᱤᱥᱚᱢ ᱨᱮ ᱢᱮᱱᱟᱭ ᱠᱟᱫᱮᱭᱟ᱾ ᱚᱸᱰᱮ ᱜᱮ ᱡᱷᱚᱛᱚ ᱞᱮᱠᱟᱱᱟᱜ ᱠᱟᱨᱵᱟᱨᱮ ᱠᱚᱨᱟᱣᱮᱫ ᱠᱟᱱᱟ, ᱡᱟᱦᱟᱸ ᱫᱚ ᱰᱚᱠᱴᱚᱨᱚᱜ ᱠᱟᱱᱟᱭ ᱥᱮ ᱜᱷᱟᱨᱚᱸᱡᱽ ᱥᱚᱝᱥᱟᱨ ᱥᱟᱱᱟᱢ ᱦᱚᱲ ᱜᱮ ᱤᱝᱞᱮᱱᱰ ᱛᱮᱠᱚ ᱪᱟᱞᱟᱣ ᱪᱟᱵᱟ ᱟᱠᱟᱱᱟ᱾ ᱡᱟᱦᱟᱸ ᱛᱤᱱᱟᱹᱜ ᱴᱟᱠᱟ ᱯᱚᱭᱥᱟ ᱤᱱᱠᱟᱢ ᱞᱟᱹᱜᱤᱫ, ᱡᱟᱦᱟᱸ ᱛᱤᱱᱟᱹᱜ ᱰᱟᱠᱛᱟᱨᱤ ᱠᱚᱨᱟᱣ ᱞᱟᱹᱜᱤᱫ ᱤᱝᱞᱮᱱᱰ ᱫᱤᱥᱚᱢᱮ ᱪᱟᱞᱟᱣ ᱟᱠᱟᱱ ᱨᱮᱦᱚᱸ, ᱡᱟᱱᱟᱢ ᱫᱤᱥᱚᱢ ᱨᱮᱭᱟᱜ ᱠᱟᱛᱷᱟ ᱫᱚ ᱵᱟᱝ ᱮ ᱦᱤᱲᱤᱧ ᱟᱠᱟᱫᱟ᱾ ᱟᱡ ᱚᱠᱟ ᱥᱠᱩᱞ ᱠᱚᱨᱮᱭ ᱚᱞ ᱯᱟᱲᱦᱟᱣ ᱞᱮᱱ ᱛᱟᱦᱮᱸᱫ ᱥᱮ ᱡᱷᱟᱲᱠᱷᱚᱸᱰ ᱯᱚᱱᱚᱛ ᱨᱮ ᱱᱤᱛ ᱡᱟᱦᱟᱸ ᱛᱷᱟᱱ ᱠᱚ ᱢᱮᱱᱟᱜ ᱟᱠᱟᱫᱟ, ᱢᱟᱨᱟᱝ ᱵᱩᱨᱩ ᱛᱷᱟᱱ, ᱡᱟᱦᱮᱨ ᱛᱷᱟᱱ, ᱥᱟᱱᱟᱢ ᱜᱮ ᱟᱡ ᱨᱮᱱ ᱜᱚᱲᱚᱢ ᱠᱚᱲᱟ ᱜᱚᱲᱚᱢ ᱠᱩᱲᱤ ᱠᱚᱭ ᱟᱥᱮᱱ ᱟᱹᱪᱩᱨ ᱠᱮᱫ ᱠᱚᱣᱟ᱾ ᱥᱟᱱᱛᱟᱲ ᱥᱚᱢᱟᱡᱽ ᱨᱮ ᱪᱮᱫ ᱞᱮᱠᱟ ᱰᱚᱵᱚᱜ ᱡᱚᱦᱟᱨ ᱢᱮᱱᱟᱜ ᱟᱠᱟᱫᱟ, ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱪᱮᱫ ᱞᱮᱠᱟ ᱠᱟᱱᱟ, ᱥᱟᱱᱛᱟᱲᱤ ᱛᱮ ᱪᱮᱫ ᱞᱮᱠᱟ ᱠᱚ ᱥᱮᱨᱮᱧ ᱫᱩᱨᱟᱹᱝᱟ, ᱥᱟᱱᱛᱟᱲ ᱠᱚᱣᱟᱜ ᱵᱚᱸᱜᱟ ᱛᱷᱟᱱ ᱨᱮ ᱪᱮᱫ ᱞᱮᱠᱟ ᱠᱚ ᱜᱚᱰ ᱡᱚᱦᱟᱨᱟ, ᱚᱠᱟ ᱠᱚᱨᱮ ᱥᱟᱱᱛᱟᱲ ᱠᱚᱣᱟᱜ ᱵᱚᱸᱜᱟ ᱛᱷᱟᱱ ᱢᱮᱱᱟᱜ ᱟᱠᱟᱫᱟ, ᱥᱟᱱᱟᱢ ᱪᱤᱛᱟᱹᱨ ᱜᱮ ᱵᱟᱝᱢᱟᱭ ᱧᱮᱞ ᱦᱚᱪᱚ ᱠᱮᱫ ᱠᱚᱣᱟ᱾ ᱥᱠᱩᱞ ᱨᱮ ᱪᱟᱞᱟᱣ ᱠᱟᱛᱮ ᱯᱟᱹᱴᱷᱩᱣᱟᱹ ᱜᱤᱫᱽᱨᱟᱹ ᱥᱟᱶ ᱮ ᱧᱟᱯᱟᱢ ᱦᱚᱪᱚ ᱠᱮᱫ ᱠᱚᱣᱟ᱾ ᱚᱱᱟ ᱥᱟᱶᱛᱮ ᱡᱟᱦᱟᱸ ᱢᱟᱪᱮᱛ ᱢᱟᱪᱮᱛᱟᱹᱱᱤ ᱠᱚ ᱛᱟᱦᱮᱸ ᱠᱟᱱ, ᱩᱱᱠᱩ ᱥᱟᱶ ᱦᱚᱸᱭ ᱜᱟᱞᱢᱟᱨᱟᱣ ᱨᱚᱯᱚᱲ ᱦᱚᱪᱚ ᱠᱮᱫ ᱠᱚᱣᱟ᱾ ᱥᱠᱩᱞ ᱯᱟᱹᱴᱷᱩᱣᱟᱹ ᱜᱤᱫᱽᱨᱟᱹ ᱠᱚᱭ ᱥᱮᱨᱮᱧ ᱦᱚᱪᱚ ᱠᱮᱫ ᱠᱚᱣᱟ᱾ ᱚᱱᱟ ᱠᱚ ᱥᱮᱨᱮᱧ ᱫᱩᱨᱟᱹᱝ ᱫᱚ ᱟᱡ ᱨᱮᱱ ᱜᱚᱲᱚᱢ ᱠᱚᱲᱟ ᱜᱚᱲᱚᱢ ᱠᱩᱲᱤ ᱦᱚᱸᱠᱚ ᱟᱸᱡᱚᱢ ᱥᱟᱹᱨᱤ ᱠᱮᱫᱟ᱾ ᱵᱤᱫᱮᱥ ᱨᱮ ᱛᱟᱦᱮᱸ ᱠᱟᱛᱮᱫ ᱨᱮᱦᱚᱸ ᱥᱟᱱᱛᱟᱲ ᱥᱚᱢᱟᱡᱽ ᱨᱮᱭᱟᱜ ᱡᱟᱦᱟᱸ ᱨᱟᱭᱨᱤᱛ, ᱡᱟᱦᱟᱸ ᱨᱤᱛᱤ ᱨᱮᱣᱟᱡᱽ, ᱡᱟᱦᱟᱸ ᱟᱹᱨᱤᱪᱟᱹᱞᱤ, ᱚᱱᱟ ᱠᱚᱫᱚ ᱵᱟᱝ ᱮ ᱦᱤᱲᱤᱧ ᱟᱠᱟᱫᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱠᱩ ᱫᱚ ᱱᱤᱛ ᱤᱝᱞᱮᱱᱰ ᱫᱤᱥᱚᱢ ᱨᱮ ᱢᱮᱱᱟᱜ ᱟᱠᱟᱫ ᱠᱚᱣᱟ, ᱢᱮᱱᱠᱷᱟᱱ ᱧᱩᱛᱩᱢ ᱫᱚ ᱡᱟᱦᱟᱸ ᱞᱮᱠᱟ ᱜᱮᱠᱚ ᱫᱚᱦᱚᱭ ᱢᱟ, ᱠᱤᱥᱠᱩ, ᱢᱟᱨᱰᱤ, ᱴᱩᱰᱩ, ᱱᱤᱭᱟᱹ ᱠᱚ ᱯᱟᱹᱨᱤᱥ ᱫᱚ ᱵᱟᱝ ᱠᱚ ᱦᱤᱲᱤᱧ ᱟᱠᱟᱫᱟ᱾ ᱚᱱᱟ ᱠᱚ ᱯᱟᱹᱨᱤᱥ ᱟᱛᱮ ᱜᱮ ᱢᱮᱱᱟᱜ ᱟᱠᱟᱫ ᱠᱚᱣᱟ᱾ ᱱᱚᱣᱟ ᱠᱟᱛᱷᱟ ᱵᱟᱰᱟᱭᱚᱜ ᱠᱟᱱᱟ, ᱰᱟᱠᱛᱟᱨ ᱫᱷᱚᱱᱤ ᱥᱚᱨᱮᱱ ᱨᱮᱱ ᱜᱚᱲᱚᱢ ᱠᱚᱲᱟ ᱜᱚᱲᱚᱢ ᱠᱩᱲᱤ ᱡᱟᱦᱟᱸ ᱡᱟᱱᱟᱢ ᱫᱤᱥᱚᱢ ᱛᱮᱠᱚ ᱥᱮᱴᱮᱨ ᱟᱠᱟᱱᱟ ᱥᱮ ᱡᱷᱟᱲᱠᱷᱚᱸᱰ ᱯᱚᱱᱚᱛ ᱨᱮᱠᱚ ᱥᱮᱴᱮᱨ ᱟᱠᱟᱱᱟ, ᱩᱱᱠᱩ ᱦᱚᱸ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱨᱟᱭᱨᱤᱛ ᱧᱮᱞ ᱠᱟᱛᱮᱫ ᱥᱮ ᱥᱮᱨᱮᱧ ᱫᱩᱨᱟᱹᱝ ᱠᱚ ᱟᱸᱡᱚᱢ ᱠᱟᱛᱮᱫ ᱟᱹᱰᱤ ᱨᱟᱹᱥᱠᱟᱹ ᱜᱮᱠᱚ ᱢᱚᱱᱮ ᱟᱠᱟᱫᱟ᱾ Bureau Report, Tribe TV. ᱤᱥᱞᱟᱢᱯᱩᱨ ᱪᱳᱯᱲᱟ ᱟᱢᱵᱟᱲᱤ ᱟᱨ ᱞᱳᱫᱷᱟᱵᱟᱲᱤ ᱨᱮ ᱡᱟᱦᱟᱸ ᱵᱮᱜᱷᱚᱴᱚᱱ ᱜᱷᱚᱴᱟᱣ ᱟᱠᱟᱱᱟ, ᱱᱚᱣᱟ ᱟᱹᱰᱤ ᱫᱩᱠ ᱨᱮᱱᱟᱜ ᱠᱟᱱᱟ, ᱜᱚᱴᱟ ᱫᱤᱥᱚᱢ ᱦᱚᱲ ᱠᱚ ᱵᱟᱲᱟᱭᱟ᱾ ᱢᱮᱱᱫᱚ ᱩᱱᱠᱩ ᱦᱚᱲ ᱪᱮᱛᱟᱱ ᱨᱮ ᱚᱸᱰᱮ ᱫᱟᱞ ᱛᱚᱞ ᱥᱟᱶᱛᱮ ᱜᱩᱞᱤ ᱢᱟ ᱪᱟᱞᱟᱣ ᱟᱠᱟᱱ ᱜᱮ, ᱚᱱᱟ ᱥᱟᱶ ᱥᱟᱶᱛᱮ ᱚᱲᱟᱜ ᱫᱩᱣᱟᱹᱨ ᱦᱚᱸᱠᱚ ᱨᱟᱯᱟᱜ ᱨᱚᱝᱜᱚ ᱟᱠᱟᱫ ᱛᱟᱠᱚᱣᱟ᱾ ᱟᱨ ᱡᱟᱦᱟᱸ ᱚᱠᱛᱚ ᱚᱲᱟᱜ ᱫᱩᱣᱟᱹᱨ ᱨᱟᱯᱟᱜ ᱨᱚᱝᱜᱚᱭᱮᱱ ᱛᱟᱠᱚᱣᱟ, ᱩᱱ ᱠᱷᱚᱱ ᱜᱮ ᱚᱲᱟᱜ ᱠᱷᱚᱱᱟᱜ ᱠᱚ ᱪᱷᱩᱰᱟᱹᱨ ᱮᱱᱟ ᱟᱭᱢᱟ ᱦᱚᱲ᱾ ᱞᱩᱜᱽᱲᱤᱡ ᱞᱟᱯᱚᱜ ᱵᱟᱹᱱᱩᱜ, ᱡᱚᱢᱟᱜ ᱵᱟᱹᱱᱩᱜ, ᱦᱟᱱᱛᱮ ᱱᱟᱛᱮ ᱛᱟᱣᱟᱜ ᱛᱟᱹᱯᱤᱧᱚᱜ ᱠᱟᱱᱟ ᱠᱚ᱾ ᱴᱷᱤᱠ ᱱᱚᱝᱠᱟᱱ ᱚᱠᱛᱚ ᱨᱮ ᱥᱚᱝᱜᱚᱴᱷᱚᱱ ᱯᱟᱦᱴᱟ ᱥᱮᱫ ᱠᱷᱚᱱ ᱜᱚᱲᱚ ᱠᱚ ᱧᱟᱢ ᱠᱮᱫᱟ, ᱡᱚᱢᱟᱜ, ᱞᱩᱜᱽᱲᱤᱡ ᱞᱟᱯᱚᱜ ᱮᱢᱟᱱ ᱛᱮᱱᱟᱜ᱾ ᱟᱨ ᱱᱚᱣᱟ ᱠᱚ ᱜᱚᱲᱚ ᱧᱟᱢ ᱠᱟᱛᱮ ᱩᱱᱠᱩ ᱦᱚᱲ ᱦᱚᱸ ᱟᱯᱱᱟᱨᱟᱜ ᱫᱩᱠ ᱛᱟᱞᱟ ᱨᱮᱜᱮ ᱥᱩᱠ ᱠᱚ ᱥᱚᱫᱚᱨ ᱟᱠᱟᱫᱼᱟ᱾